ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱹᱞᱤᱧ ᱞᱤᱧ ᱟᱯᱞᱳᱰᱮᱜᱼᱟ, ᱱᱚᱣᱟ ᱦᱩᱭᱩᱜ ᱠᱟᱱᱟ ᱢᱟᱞᱚᱛᱤ ᱫᱤᱫᱤ ᱤᱫᱤ ᱠᱟᱛᱮ᱾ ᱛᱚ ᱢᱟᱞᱚᱛᱤ ᱫᱤᱫᱤ ᱥᱟᱱᱛᱟᱲ ᱥᱚᱢᱟᱡᱽ ᱨᱤᱱ ᱦᱚᱲ ᱠᱚ ᱞᱮᱵᱮᱫ ᱞᱟᱸᱰᱷᱚ ᱠᱟᱛᱮ ᱟᱡ ᱫᱤᱠᱩ ᱥᱟᱞᱟᱜ ᱵᱟᱯᱞᱟᱜ ᱠᱟᱱᱟ, ᱡᱟᱦᱟᱸ ᱫᱤᱠᱩ ᱴᱷᱮᱱᱮ ᱵᱟᱯᱞᱟᱜ ᱠᱟᱱᱟ, ᱚᱱᱟ ᱤᱠᱟᱹᱛᱮ᱾ ᱛᱚ ᱯᱷᱨᱮᱱᱰ, ᱱᱚᱣᱟ ᱵᱷᱤᱰᱤᱭᱳ ᱨᱮ ᱟᱯᱮ ᱯᱮ ᱧᱮᱞᱟ ᱢᱟᱞᱚᱛᱤ ᱫᱤᱫᱤ ᱡᱟᱦᱟᱸ ᱫᱤᱠᱩ ᱥᱟᱞᱟᱜ ᱵᱟᱯᱞᱟᱜ ᱠᱟᱱᱟ, ᱚᱱᱟ ᱤᱠᱟᱹᱛᱮ ᱥᱟᱱᱛᱟᱲ ᱥᱚᱢᱟᱡᱽ ᱨᱤᱱ ᱟᱡᱟᱜ ᱧᱩᱛᱩᱢ ᱛᱮ ᱟᱡᱟᱜ ᱯᱷᱳᱴᱳ ᱨᱮ ᱢᱟᱞᱟ ᱪᱟᱲᱦᱟᱣ ᱠᱟᱛᱮ ᱟᱡ ᱪᱮᱫ ᱵᱷᱟᱸᱰᱟᱱᱮ ᱠᱟᱱᱟ ᱠᱚ, ᱚᱱᱟ ᱠᱚᱜᱮ ᱵᱚ ᱧᱮᱞᱟ᱾ ᱛᱚ ᱢᱟᱞᱚᱛᱤ ᱫᱤᱫᱤ ᱥᱟᱱᱛᱟᱲ ᱥᱚᱢᱟᱡᱽ ᱨᱤᱱ ᱦᱚᱲ ᱠᱚ ᱞᱮᱵᱮᱫ ᱞᱟᱸᱰᱷᱚ ᱟᱠᱟᱫ ᱠᱚᱣᱟ ᱡᱮ ᱥᱟᱱᱛᱟᱲ ᱥᱚᱢᱟᱡᱽ ᱠᱷᱚᱱᱟᱜ ᱮᱴᱟᱜ ᱠᱚᱲᱟ ᱥᱟᱶ ᱵᱟᱯᱞᱟ᱾ ᱛᱚ ᱚᱱᱟ ᱤᱠᱟᱹᱛᱮ ᱥᱟᱱᱛᱟᱲ ᱥᱚᱢᱟᱡᱽ ᱨᱤᱱ ᱛᱚ ᱟᱡᱟᱜ ᱧᱩᱛᱩᱢ ᱛᱮ ᱡᱤᱣᱤᱫ ᱛᱮᱠᱚ ᱵᱷᱟᱸᱰᱟᱱᱮ ᱠᱟᱱᱟ᱾ ᱛᱚ ᱚᱱᱟ ᱵᱷᱤᱰᱤᱭᱳ ᱜᱮ ᱧᱮᱞ ᱦᱚᱪᱚ ᱵᱚᱱᱟ᱾ ᱛᱚ ᱫᱮᱞᱟ ᱵᱚ ᱟᱯᱮ ᱢᱟᱲᱟᱝ ᱥᱮᱫ ᱧᱮᱞ ᱯᱮ᱾ ᱛᱚ ᱥᱚᱢᱟᱡᱽ ᱥᱮᱵᱤ ᱡᱟᱦᱟᱸ ᱡᱚ ᱥᱟᱱᱛᱟᱲ ᱦᱚᱲ ᱢᱟᱞᱚᱛᱤ ᱢᱟᱨᱰᱤ, ᱛᱚ ᱟᱡ ᱪᱮᱫ ᱞᱮᱠᱟ ᱠᱚ ᱡᱤᱣᱤᱫ ᱵᱷᱟᱸᱰᱟᱱᱮ ᱠᱟᱱᱟ ᱠᱚ, ᱟᱨ ᱡᱟᱦᱟᱸ ᱟᱠᱚ ᱟᱯᱟᱵᱟᱨᱮ ᱠᱚ ᱥᱟᱞᱟᱜ ᱠᱚ ᱨᱚᱯᱚᱲ ᱠᱟᱱᱟ, ᱟᱨ ᱥᱚᱢᱟᱡᱽ ᱥᱮᱵᱤ ᱠᱚ ᱟᱡ ᱥᱟᱞᱟᱜ ᱡᱟᱦᱟᱸ ᱠᱚ ᱨᱚᱯᱚᱲ ᱠᱟᱱᱟ, ᱚᱱᱟ ᱠᱚ ᱧᱮᱞᱟᱯᱮ ᱱᱚᱣᱟ ᱵᱷᱤᱰᱤᱭᱳ ᱨᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱛᱚ ᱯᱷᱨᱮᱱᱰ, ᱥᱟᱱᱛᱟᱲᱤ ᱠᱨᱤᱭᱮᱴᱤᱵᱷᱤᱴᱤ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ, ᱮᱸᱰᱮᱠᱷᱟᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱟᱛᱳ ᱨᱮᱱ ᱢᱟᱹᱡᱷᱤ ᱵᱟᱵᱟ ᱠᱤ ᱱᱚᱜᱼᱚᱭ ᱡᱮ ᱱᱤᱭᱟᱹ ᱠᱟᱴᱟᱰᱤ ᱟᱹᱛᱩ ᱠᱷᱚᱱ ᱡᱟᱦᱟᱸ ᱦᱩᱭᱩᱜ ᱠᱟᱱᱟ, ᱱᱚᱣᱟ ᱪᱮᱫ ᱠᱟᱹᱢᱤ ᱟᱨᱠᱤ? ᱱᱤᱭᱟᱹ ᱠᱟᱹᱢᱤ ᱫᱚ ᱟᱹᱰᱤ ᱦᱟᱦᱟᱲᱟᱜ ᱜᱮ ᱜᱷᱚᱴᱚᱱᱟ᱾ ᱱᱤᱭᱟᱹ ᱟᱵᱚ ᱥᱚᱢᱟᱡᱽ ᱵᱮᱫᱷᱤ ᱢᱤᱫᱴᱟᱝ ᱠᱟᱹᱢᱤ ᱠᱚᱨᱟᱣ ᱠᱮᱫᱟᱭ᱾ ᱱᱚᱜᱼᱚ ᱱᱚᱝᱠᱟ ᱢᱤᱫᱴᱟᱝ ᱠᱩᱲᱤ ᱜᱤᱫᱽᱨᱟᱹ, ᱥᱟᱱᱛᱟᱲ ᱠᱩᱲᱤ ᱜᱤᱫᱽᱨᱟᱹ ᱱᱚᱜᱼᱚᱭ ᱵᱷᱮᱜᱟᱨ ᱡᱟᱹᱛ ᱥᱮᱫ ᱵᱚᱞᱚᱭᱮᱱᱟᱭ᱾ ᱚᱱᱟ ᱠᱷᱟᱹᱛᱤᱨ ᱛᱮ ᱛᱤᱦᱤᱧ ᱱᱚᱜᱼᱚᱭ ᱡᱤᱣᱮᱫ ᱵᱷᱟᱸᱰᱟᱱ ᱛᱮ ᱥᱟᱹᱠᱷᱤᱭᱮᱫ ᱛᱟᱭᱟᱞᱮ᱾ ᱛᱤᱦᱤᱧ ᱱᱤᱭᱟᱹ ᱠᱟᱴᱟᱜᱩᱲᱤᱭᱟᱹ ᱟᱹᱛᱩ ᱨᱮ ᱢᱤᱫᱴᱟᱝ ᱟᱹᱛᱩ ᱢᱟᱹᱱ ᱢᱚᱦᱚᱛᱮ ᱞᱟᱹᱸᱫᱩᱲ ᱫᱷᱟᱹᱫᱩᱲ ᱠᱮᱫᱟ ᱟᱨ ᱢᱟᱹᱡᱷᱤ ᱠᱚ ᱢᱚᱬᱮ ᱠᱚᱣᱟᱜ ᱢᱟᱱ ᱥᱚᱱᱢᱟᱱ ᱥᱚᱵᱮ ᱦᱟᱹᱱᱤ ᱠᱮᱫᱟ᱾ ᱚᱱᱟ ᱠᱷᱟᱹᱛᱤᱨ ᱛᱮ ᱛᱤᱦᱤᱧ ᱚᱱᱟ ᱡᱤᱣᱮᱫ ᱵᱷᱟᱸᱰᱟᱱ ᱛᱮ ᱛᱤᱦᱤᱧ ᱞᱮ ᱩᱢᱩᱞ ᱞᱮ ᱠᱷᱚᱲ ᱠᱟᱛᱟᱭ ᱠᱟᱱᱟ᱾ ᱛᱤᱦᱤᱧ ᱠᱷᱚᱡ ᱫᱚ ᱡᱟᱝ ᱦᱚᱸ ᱡᱟᱝ ᱛᱚᱨᱚᱡ ᱦᱚᱸ ᱛᱚᱨᱚᱡ ᱱᱤᱭᱟᱹ ᱟᱹᱛᱩ ᱠᱷᱚᱡ ᱫᱚ ᱩᱱᱤ ᱫᱚᱞᱮ ᱵᱷᱮᱜᱟᱨ ᱜᱤᱰᱤ ᱠᱟᱫᱮᱭᱟ᱾ ᱱᱚᱜᱼᱚᱭ ᱞᱮ ᱤᱫᱤᱭᱮᱫ ᱛᱟᱭᱟ ᱜᱟᱰᱟ ᱛᱮ, ᱩᱱᱤᱭᱟᱜ ᱠᱩᱥᱯᱩᱛᱩᱞ ᱱᱚᱣᱟ ᱡᱤᱣᱮᱫ ᱵᱷᱟᱸᱰᱟᱱ ᱨᱮ ᱛᱟᱹᱠᱤ᱾ ᱱᱚᱣᱟ ᱠᱚᱨᱟᱣ ᱨᱮᱱᱟᱜ ᱩᱫᱽᱫᱮᱥᱥᱚ ᱫᱚ ᱪᱮᱫ? ᱦᱟᱯᱮᱱ ᱫᱤᱱ ᱨᱮ? ᱩᱫᱽᱫᱮᱥᱥᱚ, ᱱᱤᱭᱟᱹ ᱠᱚᱨᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱡᱟᱦᱟᱸ ᱥᱚᱢᱟᱡᱽ ᱵᱮᱫᱷᱤ ᱡᱟᱦᱟᱸᱭ ᱠᱚ ᱠᱟᱹᱢᱤᱭᱮᱫᱟ ᱠᱚ ᱱᱚᱜᱼᱚ ᱱᱚᱝᱠᱟ, ᱩᱱᱠᱩ ᱞᱟᱹᱜᱤᱫ ᱱᱤᱭᱟᱹ ᱢᱤᱫᱴᱟᱝ ᱴᱷᱳᱥ ᱡᱟᱦᱟᱸ ᱦᱟᱯᱲᱟᱢ ᱠᱚᱠᱚ ᱠᱚᱨᱟᱣ ᱟᱹᱜᱩ ᱞᱮᱫᱟ, ᱚᱱᱟ ᱩᱱᱠᱩᱣᱟᱜ ᱦᱚᱨ ᱰᱟᱦᱟᱨ ᱛᱮᱜᱮ ᱟᱞᱮ ᱞᱮ, ᱟᱵᱚ ᱵᱚᱱ ᱠᱚᱨᱟᱣ ᱮᱫᱟ᱾ ᱟᱨ ᱟᱹᱠᱷᱤᱨ ᱫᱤᱱ ᱨᱮ ᱱᱚᱜᱼᱚ ᱱᱚᱝᱠᱟ ᱡᱟᱛᱮ ᱵᱟᱝ ᱦᱩᱭᱩᱜ ᱱᱚᱝᱠᱟᱱᱟᱜ ᱜᱷᱚᱴᱚᱱᱟ, ᱚᱱᱟ ᱜᱷᱚᱴᱚᱱᱟ ᱱᱤᱭᱟᱹ ᱢᱤᱫᱴᱟᱝ ᱱᱚᱡᱤᱨ ᱫᱤᱭᱮᱞᱮ ᱯᱟᱥᱱᱟᱣ ᱜᱚᱴᱟ ᱤᱫᱤᱭᱮᱫᱟ᱾ ᱦᱚᱨᱤ ᱵᱚᱞ᱾ ᱫᱤᱥᱚᱢ ᱦᱚᱲ ᱠᱚ ᱵᱟᱲᱟᱭ ᱠᱚ ᱫᱷᱩᱨᱟᱹᱣ ᱮᱱᱟ, ᱟᱨ ᱟᱯᱮ ᱢᱮᱱ ᱫᱟᱯᱮ ᱜᱟᱨᱡᱮᱱ ᱠᱤ ᱟᱞᱮ ᱵᱟᱞᱮ ᱵᱟᱲᱟᱭᱟ, ᱱᱚᱣᱟ ᱫᱚ ᱪᱮᱫ ᱞᱮᱠᱟᱱ ᱠᱟᱛᱷᱟ ᱯᱮ ᱢᱮᱱᱟ? ᱤᱧ ᱫᱚ ᱵᱟᱹᱧ ᱵᱟᱲᱟᱭᱟ ᱚᱱᱟ ᱠᱚᱫᱚ᱾ ᱦᱮᱸ? ᱤᱧ ᱫᱚ ᱚᱱᱟ ᱠᱚᱨᱮ ᱫᱚ ᱵᱟᱹᱧ ᱛᱟᱦᱮᱱᱟ᱾ ᱵᱟᱢ ᱛᱟᱦᱮᱱᱟ, ᱴᱷᱤᱠ ᱜᱮᱭᱟ, ᱢᱮᱱᱠᱷᱟᱱ ᱢᱤᱫᱴᱟᱝ ᱜᱟᱨᱡᱮᱱ ᱦᱤᱥᱟᱹᱵ ᱛᱮ᱾ ᱛᱚ ᱚᱱᱟ ᱜᱮ ᱢᱮᱱᱮᱫ ᱟᱹᱧ ᱪᱮ, ᱱᱚᱣᱟ ᱵᱟᱨᱮ ᱛᱮ ᱤᱧ ᱫᱚ ᱵᱟᱹᱧ ᱵᱟᱲᱟᱭᱟ᱾ ᱪᱮᱫ ᱦᱚᱸ ᱵᱟᱹᱧ ᱵᱟᱲᱟᱭᱟ᱾ ᱪᱮᱫ ᱮᱢ ᱠᱟᱹᱢᱤᱭᱮᱫᱟ ᱟᱢ? ᱦᱮᱸ? ᱪᱮᱫ ᱦᱚᱸ ᱵᱟᱝ, ᱱᱤᱛᱚᱜ ᱫᱚ ᱤᱧ ᱚᱲᱟᱜ ᱨᱮᱜᱮ ᱛᱟᱦᱮᱱᱟ᱾ ᱵᱟᱝ, ᱵᱟᱝ᱾ ᱚᱠᱟᱨᱮᱢ ᱛᱟᱦᱮᱱ ᱠᱟᱱ ᱛᱟᱦᱮᱱᱟ? ᱱᱚᱰᱮ ᱜᱮ᱾ ᱱᱩᱭ ᱫᱚ ᱱᱚᱰᱮ ᱜᱮ᱾ ᱴᱷᱤᱠ᱾ ᱢᱟᱱᱮ ᱱᱚᱣᱟ ᱱᱩᱠᱩ ᱫᱚ ᱚᱲᱟᱜ ᱨᱮᱱ ᱫᱚ ᱚᱠᱚᱭ ᱦᱚᱸ ᱵᱟᱠᱚ ᱵᱟᱲᱟᱭᱟ᱾ ᱱᱚᱣᱟ ᱠᱟᱛᱷᱟ ᱦᱤᱡᱩᱜ ᱠᱟᱱᱟ ᱱᱩᱠᱩ ᱥᱮᱫ᱾ ᱟᱪᱪᱷᱟ, ᱤᱧ ᱱᱩᱠᱩᱧ ᱦᱚᱦᱚ ᱟᱹᱜᱩᱭᱮᱫ ᱠᱚᱣᱟ᱾ ᱚᱱᱠᱟ ᱠᱷᱟᱱ ᱫᱚ ᱟᱵᱚ ᱥᱟᱱᱛᱟᱲ ᱦᱚᱯᱚᱱ ᱠᱚ ᱱᱤᱭᱟᱹ ᱵᱟᱵᱚᱫ ᱛᱮ ᱟᱢ ᱪᱮᱫ ᱮᱢ ᱢᱮᱱᱟ? ᱱᱤᱭᱟᱹ ᱵᱟᱯᱞᱟ ᱵᱟᱵᱚᱫ ᱛᱮ ᱟᱢ ᱪᱮᱫ ᱮᱢ ᱢᱮᱱᱟ? ᱪᱮᱫ? ᱵᱚᱠᱚᱢ ᱠᱩᱲᱤᱭᱟᱜ ᱫᱤᱠᱩ ᱥᱟᱞᱟᱜ ᱵᱟᱯᱞᱟ᱾ ᱛᱚ ᱱᱚᱣᱟ ᱵᱟᱵᱚᱫ ᱛᱮ ᱟᱢ ᱪᱮᱫ ᱮᱢ ᱢᱮᱱᱟ? ᱟᱯᱮ ᱪᱮᱫ ᱢᱮᱱᱟ? ᱟᱢᱟᱜ ᱚᱯᱤᱱᱤᱭᱚᱱ ᱞᱟᱹᱭ ᱢᱮᱥᱮ᱾ ᱤᱧᱟᱹᱜ ᱪᱮᱫ ᱢᱮᱱ? ᱟᱢ ᱜᱟᱨᱡᱮᱱ ᱠᱟᱱᱟᱢ᱾ ᱟᱢ ᱫᱚ ᱜᱟᱨᱡᱮᱱ ᱠᱟᱱᱟᱢ᱾ ᱟᱞᱮ ᱫᱚ ᱟᱵᱚ ᱥᱚᱢᱟᱡᱽ ᱥᱮᱫ ᱠᱷᱚᱱᱟᱜ ᱞᱮ ᱦᱮᱡ ᱠᱟᱱᱟ, ᱥᱟᱱᱛᱟᱲ ᱥᱚᱢᱟᱡᱽ ᱥᱮᱫ ᱠᱷᱚᱱᱟᱜ, ᱴᱷᱤᱠ ᱜᱮᱭᱟ ᱥᱮ? ᱛᱚ ᱡᱟᱦᱟᱸ ᱞᱮᱠᱟ ᱱᱚᱣᱟ ᱦᱤᱥᱟᱹᱵ, ᱱᱚᱣᱟ ᱡᱟᱦᱟᱸ ᱠᱟᱨᱰ ᱨᱮᱱᱟᱜ ᱵᱷᱟᱭᱨᱟᱞ ᱞᱮᱱᱟ, ᱫᱤᱠᱩ ᱠᱚᱲᱟ ᱠᱟᱨᱰ ᱮ ᱪᱷᱟᱯᱟ ᱦᱚᱪᱚ ᱟᱠᱟᱫᱼᱟ, ᱯᱨᱚᱱᱟᱵ ᱠᱩᱢᱟᱨ ᱧᱩᱛᱩᱢ ᱠᱟᱱ ᱛᱟᱭᱟ, ᱟᱡ ᱵᱟᱵᱟᱣᱟᱜ ᱧᱩᱛᱩᱢ ᱫᱚ ᱠᱟᱱ ᱛᱟᱭᱟ ᱱᱚᱨᱮᱱᱫᱨᱚ ᱠᱩᱢᱟᱨ ᱜᱩᱯᱛᱟ, ᱟᱨ ᱟᱡ ᱟᱭᱳᱣᱟᱜ ᱧᱩᱛᱩᱢ ᱠᱟᱱ ᱛᱟᱭᱟ ᱢᱤᱱᱟ ᱜᱩᱯᱛᱟ᱾ ᱱᱩᱠᱩ ᱠᱚ ᱪᱷᱟᱯᱟᱣ ᱟᱠᱟᱫᱼᱟ ᱱᱚᱣᱟ ᱠᱟᱨᱰ᱾ ᱟᱨ ᱟᱵᱚ ᱵᱚ ᱢᱮᱱᱮᱫᱼᱟ ᱠᱤ ᱵᱟᱝ ᱵᱚ ᱵᱟᱲᱟᱭᱟ᱾ ᱛᱚ ᱚᱱᱟ ᱦᱤᱥᱟᱹᱵ ᱛᱮ ᱵᱟᱝ ᱵᱚ ᱵᱟᱲᱟᱭ ᱠᱷᱟᱱ ᱫᱚ ᱩᱱᱠᱩ ᱡᱟᱹᱨᱩᱲ ᱥᱟᱡᱟ ᱵᱚᱱ ᱮᱢᱟ ᱠᱚᱣᱟ᱾ ᱛᱚ ᱚᱱᱟ ᱦᱤᱥᱟᱹᱵ ᱛᱮ ᱟᱞᱮ ᱫᱚ ᱥᱚᱢᱟᱡᱽ ᱫᱚ ᱱᱚᱣᱟ ᱫᱚ ᱮᱠᱫᱚᱢ ᱵᱟᱞᱮ ᱠᱩᱥᱤᱜ ᱠᱟᱱᱟ᱾ ᱛᱚ ᱚᱱᱟ ᱦᱤᱥᱟᱹᱵ ᱛᱮ ᱟᱵᱮᱱ ᱪᱮᱫ ᱢᱮᱱ ᱥᱟᱱᱟᱭᱮᱫ ᱵᱮᱱᱟ ᱱᱚᱣᱟ ᱦᱤᱥᱟᱹᱵ ᱛᱮᱫᱚ? ᱤᱧ ᱦᱚᱸ ᱱᱚᱣᱟ ᱵᱟᱨᱮ ᱫᱚ ᱢᱟᱱᱮ ᱟᱵᱚ ᱵᱚ ᱵᱚᱫᱱᱟᱢᱮᱫ ᱵᱚᱱᱟ, ᱟᱵᱚ ᱩᱱᱤ ᱥᱟᱡᱟ ᱵᱚᱱ ᱮᱢᱟᱭ ᱜᱮᱭᱟ᱾ ᱤᱧ ᱫᱚ ᱚᱱᱟ ᱫᱚ ᱵᱟᱹᱧ ᱢᱮᱱᱟ, ᱥᱟᱡᱟ ᱯᱷᱟᱡᱟ ᱫᱚ ᱤᱧ ᱵᱟᱹᱧ ᱢᱮᱱᱟ᱾ ᱤᱧ ᱱᱚᱣᱟ ᱠᱷᱤᱞᱟᱯ ᱜᱮ, ᱚᱱᱟᱧ ᱢᱮᱱᱟ᱾ ᱟᱪᱪᱷᱟ, ᱴᱷᱤᱠ ᱮᱱᱟ, ᱱᱚᱣᱟ ᱠᱷᱤᱞᱟᱯ ᱜᱮᱭᱟᱢ᱾ ᱛᱚ ᱱᱚᱣᱟ ᱡᱮ ᱵᱟᱯᱞᱟ ᱦᱩᱭᱩᱜ ᱠᱟᱱᱟ, ᱡᱩᱫᱤ ᱯᱟᱛᱟ ᱪᱟᱞᱟᱣ ᱮᱱᱟ, ᱛᱚ ᱵᱚᱠᱚᱢ ᱠᱩᱲᱤ ᱫᱚ ᱟᱢ ᱫᱚ, ᱟᱯᱮ ᱫᱚ ᱵᱟᱯᱮ ᱢᱟᱱᱟ ᱞᱮᱫᱮᱭᱟ? ᱚᱠᱚᱭᱴᱟᱜ ᱵᱚᱭᱦᱟ ᱦᱚᱸ? ᱵᱟᱲᱟᱭ ᱜᱮ ᱵᱟᱠᱚ ᱵᱟᱲᱟᱭᱟ᱾ ᱠᱟᱨᱰ ᱡᱮ ᱜᱚᱴᱟ ᱫᱩᱱᱤᱭᱟᱹ ᱪᱟᱞᱟᱣ ᱮᱱᱟ, ᱛᱚ ᱱᱩᱠᱩ ᱴᱷᱮᱱ ᱪᱮᱫ ᱵᱟᱝ ᱩᱠᱩ ᱫᱟᱱᱟᱝ ᱠᱟᱛᱮ ᱦᱚᱸ᱾ ᱟᱨ ᱤᱧᱟᱹᱜ ᱟᱢ ᱫᱚ ᱟᱞᱚᱢ ᱯᱨᱚᱥᱱᱚ ᱠᱟᱛᱮ ᱯᱨᱚᱥᱱᱚ ᱡᱚᱵᱟᱵ ᱢᱮ᱾ ᱦᱮᱞᱳ᱾ ᱦᱮᱸ, ᱵᱤᱴᱤ᱾ ᱦᱮᱸ᱾ ᱟᱢ ᱵᱟᱯᱞᱟᱜ ᱠᱟᱱᱟᱢ ᱮᱠᱟᱭ ᱛᱮ, ᱪᱮᱫ ᱦᱚᱸ ᱵᱟᱝ ᱵᱟᱲᱟᱭ ᱟᱠᱟᱫ ᱞᱮ ᱚᱲᱟᱜ ᱨᱮ, ᱟᱨ ᱱᱚᱣᱟ ᱠᱚᱫᱚ ᱪᱮᱫ ᱮᱢ ᱠᱟᱹᱢᱤᱭᱮᱫᱼᱟ? ᱪᱮᱫ? ᱵᱟᱯᱞᱟᱜ ᱠᱟᱱᱟᱢ 29 ᱛᱟᱹᱨᱤᱠᱷ᱾ क्या हो गया? बोलिए ना। अरे, तुम शादी हो रहा है। हाँ, बोलिए। 29 तारीख को। हाँ, बोलिए। हाँ, यहाँ समाज का आदमी हम लोग का क्वार्टर में आया हुआ है। कौन आया है? अरे, समाज का आदमी आया है। कौन लोग आए हैं? पूरा समाज आया हुआ है। सांताल समाज आया हुआ है। ᱥᱟᱱᱛᱟᱲ ᱥᱚᱢᱟᱡᱽ ᱠᱚ ᱦᱮᱡ ᱟᱠᱟᱱᱟ᱾ हाँ, बोलिए। ᱱᱚᱣᱟ ᱵᱟᱯᱞᱟ ᱨᱩᱠᱷᱟᱹᱣ ᱢᱮ᱾ तो हम गलत क्या कर रहे हैं? गलत कर रहे हो तुम, दूसरे जात में काहे निकल रहे हो? हम अपनी पसंद से कर रहे हैं। हेलो। ᱦᱮᱞᱳ᱾ ᱦᱮᱸ, ᱛᱚ ᱪᱮᱫ ᱱᱚᱣᱟ ᱠᱟᱛᱷᱟ ᱥᱟᱹᱨᱤ ᱜᱮᱭᱟ ᱠᱤ ᱟᱢ 29 ᱛᱟᱹᱨᱤᱠᱷ ᱦᱤᱞᱳᱜ ᱟᱢᱟᱜ ᱵᱟᱯᱞᱟ ᱴᱷᱟᱹᱣᱠᱟᱹ ᱟᱠᱟᱱᱟ ᱦᱟᱸᱜ? ᱦᱮᱸ᱾ ᱥᱟᱱᱛᱟᱲ ᱛᱮᱢ ᱵᱩᱡᱷᱟᱹᱜ ᱠᱟᱱᱟ ᱥᱮ ᱵᱟᱝᱟ? ᱵᱩᱡᱷᱟᱹᱜ ᱠᱟᱱᱟ᱾ ᱦᱳᱭ, ᱛᱚ ᱥᱟᱱᱛᱟᱲ ᱛᱮᱜᱮ ᱵᱚᱱ ᱠᱟᱛᱷᱟᱭᱟ, ᱮᱴᱟᱜ ᱦᱚᱲ ᱫᱚ ᱵᱟᱵᱚᱱ ᱟᱸᱡᱚᱢ ᱦᱚᱪᱚ ᱠᱚᱣᱟ ᱱᱚᱣᱟ ᱠᱚᱫᱚ᱾ ᱦᱮᱸ, ᱢᱮᱱ ᱢᱮ᱾ ᱛᱚ ᱚᱱᱟ ᱛᱮᱞᱮ ᱢᱮᱱᱮᱫᱼᱟ, ᱟᱞᱮ ᱥᱚᱢᱟᱡᱽ ᱥᱮᱫ ᱠᱷᱚᱱᱟᱜ ᱞᱮ ᱦᱮᱡ ᱟᱠᱟᱱᱟ, ᱴᱷᱤᱠ ᱜᱮᱭᱟ, ᱥᱟᱱᱛᱟᱲ ᱥᱚᱢᱟᱡᱽ ᱠᱷᱚᱱᱟᱜ᱾ ᱡᱩᱫᱤ ᱟᱯᱮ ᱠᱚ ᱚᱞᱚᱜ ᱯᱟᱲᱦᱟᱜ ᱠᱩᱲᱤ ᱠᱚᱦᱚᱸ ᱱᱚᱝᱠᱟ ᱯᱮ ᱠᱟᱹᱢᱤᱭᱟ, ᱢᱮᱱᱠᱷᱟᱱ ᱫᱚ ᱟᱵᱚᱣᱟᱜ ᱥᱟᱱᱛᱟᱲ ᱤᱡᱽᱡᱚᱛ ᱪᱮᱫ ᱛᱟᱦᱮᱱᱟ? ᱛᱚ ᱤᱡᱽᱡᱚᱛ ᱠᱷᱟᱨᱟᱯᱟᱜ ᱪᱮᱫ ᱠᱟᱹᱢᱤᱭᱮᱫ ᱟᱹᱧ? ᱦᱮᱸ, ᱛᱚ ᱚᱱᱟ ᱜᱮᱥᱮ ᱞᱤᱧ ᱢᱮᱱᱮᱫᱼᱟ, ᱮᱴᱟᱜ ᱡᱟᱹᱛᱤ ᱥᱟᱞᱟᱜ ᱵᱚᱱ ᱵᱟᱯᱞᱟᱜᱼᱟ, ᱢᱮᱱᱠᱷᱟᱱ ᱫᱚ ᱟᱵᱚᱨᱮᱱ ᱥᱟᱱᱛᱟᱲ ᱦᱚᱯᱚᱱ ᱫᱚ ᱚᱠᱚᱭ ᱠᱚᱵᱚᱱ ᱪᱤᱠᱟᱹ ᱠᱚᱣᱟ? ᱢᱮᱥᱮ, ᱛᱚ ᱤᱡᱽᱡᱚᱛ ᱠᱷᱟᱨᱟᱯᱟᱜ ᱪᱮᱫ ᱠᱟᱹᱢᱤ? ᱫᱤᱠᱩ ᱥᱟᱞᱟᱜ ᱮᱢ ᱪᱟᱞᱟᱜ ᱠᱟᱱᱟ, ᱚᱞ ᱯᱟᱲᱦᱟᱣ ᱠᱟᱛᱮ ᱱᱚᱣᱟ ᱜᱮᱵᱚᱱ ᱪᱮᱫ ᱟᱠᱟᱫᱟ ᱪᱮ? ᱛᱚ ᱚᱞ ᱯᱟᱲᱦᱟᱜ ᱠᱟᱹᱱᱟᱹᱧ, ᱞᱮᱠᱤᱱ ᱮᱴᱟᱜ ᱤᱡᱽᱡᱚᱛ ᱠᱷᱟᱨᱟᱯ ᱠᱟᱹᱢᱤ ᱪᱮᱫ ᱠᱟᱹᱢᱤ? ᱛᱚ ᱟᱵᱚ ᱥᱟᱱᱛᱟᱲ ᱫᱚ ᱱᱚᱣᱟ ᱠᱚᱵᱚᱱ ᱪᱮᱫ ᱟᱠᱟᱫ ᱪᱮ? ᱟᱵᱚ ᱥᱟᱱᱛᱟᱲ ᱫᱚ ᱮᱴᱟᱜ ᱨᱮᱵᱚᱱ ᱵᱟᱯᱞᱟᱜ ᱛᱟᱦᱮᱱᱟ, ᱵᱟᱲᱟᱭᱟᱵᱮᱱ ᱱᱚᱣᱟ ᱠᱚᱫᱚ? ᱮᱴᱟᱜ, ᱱᱟᱦᱤ, ᱮᱴᱟᱜ ᱡᱟᱹᱛᱤ ᱫᱚ ᱪᱤᱞᱤ ᱠᱟᱱᱟ ᱠᱚ? ᱫᱤᱠᱩ ᱠᱚᱫᱚ ᱵᱟᱝ ᱠᱟᱱᱟ ᱠᱚ ᱪᱮ? ᱪᱤᱞᱤ ᱠᱟᱱᱟ ᱠᱚ? ᱦᱚᱲ ᱠᱟᱱᱟ ᱠᱚ ᱪᱮ? ᱦᱮᱸ ᱛᱚ, ᱦᱚᱲ ᱛᱚ ᱠᱟᱱ ᱜᱮᱭᱟ ᱠᱚ᱾ ᱯᱟᱲᱟ ᱵᱟᱹᱲᱛᱤ ᱠᱟᱱᱟ, ᱟᱹᱜᱩᱭ ᱯᱮ ᱥᱮ᱾ ᱵᱤᱦᱟᱨᱤ ᱠᱟᱱᱟ ᱠᱚ ᱩᱱᱠᱩ ᱫᱚ᱾ ᱦᱚᱲ ᱛᱚ ᱠᱟᱱ ᱜᱮᱭᱟ ᱠᱚ, ᱞᱮᱠᱤᱱ ᱟᱵᱚᱣᱟᱜ ᱥᱟᱱᱛᱟᱲ ᱥᱚᱢᱟᱡᱽ, ᱟᱵᱚᱣᱟᱜ ᱫᱚ ᱡᱟᱦᱮᱨ ᱵᱚᱸᱜᱟ ᱦᱮᱱᱟᱜᱼᱟ, ᱚᱲᱟᱜ ᱵᱚᱸᱜᱟ ᱦᱮᱱᱟᱜᱼᱟ, ᱥᱤᱢᱟᱹ ᱵᱚᱸᱜᱟ ᱦᱮᱱᱟᱜᱼᱟ, ᱚᱱᱟ ᱠᱚ ᱢᱮᱱᱟᱜᱼᱟ, ᱚᱱᱟ ᱠᱚᱫᱚ ᱩᱱᱠᱩ ᱠᱚ ᱵᱚᱸᱜᱟᱜ ᱠᱟᱱᱟ? ᱞᱟᱹᱭ ᱢᱮᱥᱮ᱾ ᱩᱱᱠᱩ ᱦᱚᱸ ᱵᱚᱸᱜᱟ ᱦᱮᱱᱟᱜ, ᱩᱱᱠᱩᱣᱟᱜ ᱦᱚᱸ ᱵᱚᱸᱜᱟ ᱢᱮᱱᱟᱜ ᱠᱚᱣᱟ᱾ ᱟᱵᱮᱱ ᱵᱟᱵᱟ ᱛᱟᱠᱚ ᱵᱮᱱ ᱠᱩᱞᱤ ᱠᱚᱣᱟ ᱥᱮ? ᱟᱵᱚ ᱡᱚᱛᱚ ᱵᱷᱟᱨᱛᱤᱭᱚ ᱠᱟᱱᱟ ᱵᱚᱱ, ᱴᱷᱤᱠ ᱟᱪᱷᱮ? ᱡᱚᱛᱚ ᱦᱚᱲ ᱵᱷᱟᱨᱛᱤᱭᱚ ᱠᱟᱱᱟ ᱵᱚᱱ᱾ ᱠᱷᱮᱨ, ᱚᱱᱟ ᱫᱚ ᱟᱞᱮ ᱦᱚᱸᱞᱮ ᱵᱟᱲᱟᱭ ᱜᱮᱭᱟ, ᱴᱷᱤᱠ ᱜᱮᱭᱟ᱾ ᱦᱤᱱᱫᱩ, ᱢᱩᱥᱞᱤᱢ, ᱥᱤᱠᱷ, ᱤᱥᱟᱭ, ᱱᱤᱝᱠᱟᱹ ᱫᱚ ᱟᱞᱚ ᱡᱟᱹᱛᱤ ᱠᱚ ᱤᱭᱟᱹ ᱯᱮ, ᱴᱷᱤᱠ ᱥᱮ? ᱟᱯᱮ ᱦᱚᱸ ᱯᱟᱲᱦᱟ ᱞᱮᱠᱷᱟ ᱦᱚᱲ ᱠᱟᱱᱟ ᱯᱮ, ᱟᱯᱮ ᱦᱚᱸ ᱯᱟᱲᱦᱟ ᱞᱮᱠᱷᱟ ᱦᱚᱲ ᱠᱟᱱᱟ ᱯᱮ, ᱟᱵᱚ ᱡᱚᱛᱚ ᱦᱚᱲ ᱵᱷᱟᱨᱛᱤᱭᱚ ᱠᱟᱱᱟ ᱵᱚᱱ᱾ ᱟᱪᱪᱷᱟ, ᱴᱷᱤᱠ ᱜᱮᱭᱟ᱾ ᱴᱷᱤᱠ ᱦᱮ? ᱦᱮᱸ, ᱟᱸᱡᱚᱢ ᱢᱮ ᱵᱤᱴᱤ᱾ ᱠᱟᱛᱷᱟᱭ ᱟᱵᱮᱱ, ᱟᱯᱮ ᱦᱚᱸ ᱚᱞ ᱯᱟᱲᱦᱟᱣ ᱦᱚᱲ ᱠᱟᱱᱟ ᱯᱮ, ᱟᱨ ᱱᱤᱝᱠᱟᱹ ᱨᱚᱲᱮᱫᱼᱟ ᱯᱮ᱾ ᱦᱮᱸ ᱛᱚ, ᱟᱸᱡᱚᱢ ᱵᱮᱱ, ᱟᱵᱮᱱᱟᱜ ᱱᱚᱠᱨᱤ ᱵᱮᱱ ᱦᱟᱛᱟᱣ ᱠᱟᱫᱟ ᱥᱮᱱᱴᱨᱟᱞ ᱜᱚᱨᱢᱮᱱᱴ ᱨᱮᱭᱟᱜ? ᱦᱮᱸ᱾ ᱪᱮᱫ ST ᱛᱮᱵᱮᱱ ᱦᱟᱛᱟᱣ ᱠᱟᱫᱟ ᱥᱮ ᱡᱮᱱᱟᱨᱮᱞ ᱛᱮᱵᱮᱱ ᱦᱟᱛᱟᱣ ᱠᱟᱫᱟ? ᱡᱮᱱᱟᱨᱮᱞ ᱛᱮ ᱯᱷᱟᱭᱤᱴ ᱟᱠᱟᱫ ᱟᱹᱞᱤᱧ, ᱡᱮᱱᱟᱨᱮᱞ᱾ ᱡᱮᱱᱟᱨᱮᱞ ᱵᱮᱱ ᱡᱤᱛᱟᱹᱣ ᱟᱠᱟᱱᱟ? ᱦᱮᱸ᱾ ᱟᱪᱪᱷᱟ, ᱟᱵᱮᱱᱟᱜ ᱯᱟᱲᱦᱟᱭ ᱪᱮᱫ ᱠᱟᱱ ᱛᱟᱵᱮᱱᱟ? ST ᱥᱮ ᱡᱮᱱᱟᱨᱮᱞ ᱠᱟᱱ ᱛᱟᱵᱮᱱᱟ? ᱤᱧᱟᱹᱜ PhD ᱪᱟᱦᱮ ᱡᱤᱛᱱᱟ ᱵᱷᱤ ᱯᱷᱟᱭᱤᱴ ᱟᱹᱧ ᱪᱮ, ᱤᱧ ᱡᱮᱱᱟᱨᱮᱞ ᱠᱮᱴᱮᱜᱚᱨᱤ ᱥᱮ ᱯᱷᱟᱭᱤᱴ ᱟᱹᱧ᱾ ᱡᱮᱱᱟᱨᱮᱞ ᱠᱮᱴᱮᱜᱚᱨᱤ ᱨᱮ ᱡᱚᱛᱚ ᱚᱰᱚᱠ ᱟᱠᱟᱫ ᱟᱹᱧ᱾ ᱟᱪᱪᱷᱟ, ᱡᱮᱱᱟᱨᱮᱞ ᱠᱮᱴᱮᱜᱚᱨᱤᱢ ᱩᱰᱩᱠ ᱠᱟᱫᱟ᱾ ᱟᱞᱮ ᱫᱚ ᱱᱚᱣᱟ ᱫᱚ ᱵᱟᱲᱟᱭ ᱜᱮ ᱵᱟᱞᱮ ᱵᱟᱲᱟᱭᱟ ᱡᱮ ᱥᱮᱱᱴᱨᱟᱞ ᱜᱚᱨᱢᱮᱱᱴ ᱨᱮ, ᱟᱞᱮ ᱠᱷᱩᱫ ᱚᱞᱚᱜ ᱯᱟᱲᱦᱟᱜ ᱦᱚᱲ ᱠᱟᱱᱟ, ᱴᱷᱤᱠ ᱱᱟ? ᱦᱮᱸ᱾ ᱟᱵᱮᱱᱟᱜ PhD ᱚᱠᱟ ᱞᱮᱠᱟ ᱵᱮᱱ PhD ᱠᱮᱫᱟ? ᱟᱹᱞᱤᱧ ᱫᱚ ᱵᱟᱹᱞᱤᱧ ᱵᱩᱡᱽ ᱫᱟᱲᱮᱭᱟᱜ ᱠᱟᱱᱟ PhD᱾ ᱦᱮᱸ, PhD ᱦᱚᱸ ᱤᱧ ᱡᱮᱱᱟᱨᱮᱞ ᱛᱮᱜᱮ ᱚᱰᱚᱠ ᱟᱠᱟᱫ ᱞᱤᱧ᱾ ᱟᱸᱡᱚᱢ ᱵᱮᱱ, ᱱᱤᱛᱚᱜ ᱫᱷᱟᱹᱵᱤᱡ ᱡᱮᱛᱮ ᱜᱮ ᱢᱮᱱᱟᱜᱼᱟ ᱥᱮ, ᱵᱟᱲᱤᱭᱟ ᱛᱮ ᱥᱟᱨᱪ ᱞᱮᱵᱮᱱ, ᱡᱮᱛᱮ ᱜᱮᱵᱚᱱ ᱯᱟᱲᱦᱟᱜ ᱠᱟᱱᱟ, ᱡᱮᱛᱮ ᱜᱮᱵᱚᱱ ᱱᱚᱠᱨᱤ ᱵᱚᱱ ᱧᱟᱢ ᱮᱫᱟ, ᱟᱞᱮ ᱠᱚᱦᱚᱸ ᱱᱚᱠᱨᱤ ᱦᱚᱲ ᱠᱟᱱ ᱜᱮᱭᱟᱞᱮ, ᱥᱟᱱᱟᱢ ᱥᱟᱱᱛᱟᱲ ᱨᱮᱜᱮ ᱠᱚ ᱵᱚᱱ ᱠᱟᱱᱟ, ST ᱨᱮᱭᱟᱜ ᱜᱮ ᱮᱢᱟ ᱵᱚᱱ ᱠᱟᱱᱟ, ᱱᱚᱣᱟ ᱵᱮᱱ ᱵᱟᱲᱟᱭᱟ ᱥᱮ ᱵᱟᱝ? ᱦᱮᱸ, ᱵᱟᱰᱟᱭᱟᱹᱧ᱾ ᱦᱮᱸ, ᱛᱚ ᱪᱤᱠᱟᱹᱛᱮ ᱟᱵᱮᱱ ᱡᱮᱱᱟᱨᱮᱞ ᱠᱮᱴᱮᱜᱚᱨᱤ ᱵᱮᱱ ᱪᱟᱞᱟᱣ ᱮᱱᱟ? ᱡᱮᱱᱟᱨᱮᱞ ᱠᱮᱴᱮᱜᱚᱨᱤ ᱤᱧ ᱪᱮᱫ ᱞᱟᱹᱜᱤᱫ ᱟᱨᱟᱠᱪᱷᱚᱱ ᱤᱫᱤᱭᱟᱹᱧ? ᱤᱧ ᱟᱨᱟᱠᱪᱷᱚᱱ ᱪᱮᱫ ᱞᱟᱹᱜᱤᱫ ᱧᱟᱢ ᱠᱟᱹᱱᱟᱹᱧ? ᱵᱟᱝ, ᱤᱧ ᱠᱮᱴᱮᱜᱚᱨᱤ, ᱤᱧ ᱡᱮᱱᱟᱨᱮᱞ ᱠᱮᱴᱮᱜᱚᱨᱤ ᱨᱮᱭᱟᱜ ᱡᱤᱱᱟ, ᱥᱩᱱᱤᱭᱮ ᱱᱟ, ᱡᱮᱱᱟᱨᱮᱞ ᱠᱮᱴᱮᱜᱚᱨᱤ ᱨᱮᱭᱟᱜ ᱡᱤᱱᱟ ᱠᱟᱴ ᱚᱯᱷ ᱛᱟᱦᱮᱱᱟ ᱪᱮ, ᱤᱧ ᱚᱰᱚᱠ ᱫᱟᱲᱮᱭᱟᱜ ᱠᱟᱹᱱᱟᱹᱧ, ᱛᱚ ᱤᱧ ᱡᱮᱱᱟᱨᱮᱞ ᱠᱟᱴ ᱚᱯᱷ ᱢᱟᱨᱠ ᱫᱚ ᱟᱵᱮᱱ ᱡᱮᱛᱮ ᱵᱟᱝ 100% ᱟᱹᱜᱩᱭ ᱵᱮᱱ, ᱞᱮᱠᱤᱱ ST ᱨᱮ ᱱᱚᱠᱨᱤ ᱠᱚ ᱮᱢᱟ ᱵᱮᱱᱟ᱾ ᱱᱟᱦᱤ, ᱤᱧ ᱢᱟ ᱵᱟᱹᱧ ᱞᱟᱵᱷ ᱵᱟᱝ, ᱵᱟᱝ, ᱟᱵᱮᱱ ᱱᱚᱣᱟ ᱦᱩᱭᱩᱜ ᱠᱟᱱᱟ ᱱᱚᱠᱨᱤ ᱵᱟᱹᱜᱤᱭᱟᱜ ᱵᱮᱱ, ᱛᱮᱭᱟᱜ ᱠᱟᱜ ᱵᱮᱱ, ᱥᱟᱱᱛᱟᱲ ᱨᱮᱭᱟᱜ ᱱᱩᱠᱨᱤ ᱠᱟᱱᱟ, ST ᱨᱮᱭᱟᱜ ᱱᱩᱠᱨᱤ ᱠᱟᱱᱟ, ᱟᱨ ᱟᱵᱮᱱ ᱡᱮᱱᱟᱨᱮᱞ ᱵᱟᱯᱞᱟᱜ ᱵᱮᱱ, ᱟᱞᱮ ᱠᱳᱱᱳ ᱫᱩᱠ ᱦᱟᱹᱥᱩ ᱵᱟᱹᱱᱩᱜ ᱛᱟᱞᱮᱭᱟ᱾ ᱪᱮᱫ ᱯᱨᱚᱵᱞᱮᱢ? ᱪᱮᱫ ᱯᱨᱚᱵᱞᱮᱢ? ᱯᱨᱚᱵᱞᱮᱢ ᱱᱚᱣᱟ ᱠᱟᱱᱟ ᱠᱤ ᱥᱟᱱᱛᱟᱲ ᱨᱮᱭᱟᱜ ᱱᱩᱠᱨᱤ ᱠᱟᱱᱟ, ᱥᱟᱱᱛᱟᱲ ᱥᱟᱶᱛᱮ ᱵᱟᱯᱞᱟᱜ ᱵᱮᱱ, ᱠᱩᱥᱤ ᱨᱟᱹᱥᱠᱟᱹ, ᱰᱷᱚᱞ ᱵᱟᱡᱟᱨ ᱥᱟᱶᱛᱮ ᱵᱟᱯᱞᱟᱜ ᱵᱮᱱ, ᱚᱱᱟ ᱨᱟᱹᱥᱠᱟᱹ᱾ ᱪᱮᱫ ᱞᱟᱹᱜᱤᱫ ᱡᱚᱵᱚᱨᱡᱚᱥᱛᱤ? ᱪᱮᱫ ᱞᱟᱹᱜᱤᱫ ᱡᱚᱵᱚᱨᱡᱚᱥᱛᱤ? ᱡᱚᱵᱚᱨᱡᱚᱥᱛᱤ ᱵᱟᱝ, ST ᱨᱮᱭᱟᱜ ᱱᱩᱠᱨᱤ ᱠᱟᱱᱟ᱾ ᱟᱞᱮ ᱪᱮᱫ ᱠᱚ ᱢᱮᱛᱟᱜ ᱠᱟᱱᱟ, ᱱᱚᱣᱟ ᱥᱟᱱᱛᱟᱲ ᱨᱮᱭᱟᱜ ᱱᱩᱠᱨᱤ ᱠᱟᱱᱟ, ᱚᱱᱟ ᱠᱟᱱᱟ ᱟᱞᱮᱭᱟᱜ ᱫᱟᱣᱟ᱾ ᱥᱟᱱᱛᱟᱲ ᱠᱩᱲᱤ ᱠᱟᱱᱟ, ᱚᱱᱟ ᱠᱟᱱᱟ ᱫᱟᱣᱟ᱾ ᱥᱟᱱᱛᱟᱲ ᱠᱚᱲᱟ ᱵᱤᱱ, ᱚᱠᱟᱨᱮ ᱚᱞ ᱟᱠᱟᱱᱟ? ᱚᱠᱟᱨᱮ ᱚᱞ ᱟᱠᱟᱱᱟ? ᱥᱩᱯᱨᱤᱢ ᱠᱳᱨᱴ ᱨᱮ ᱡᱟᱡᱽᱢᱮᱱᱴ ᱞᱮ ᱮᱢᱟ ᱵᱮᱱᱟ, ᱟᱵᱮᱱ ᱟᱞᱮ ᱞᱮ ᱮᱢᱟ ᱵᱮᱱ ᱠᱟᱱᱟ ᱡᱟᱡᱽᱢᱮᱱᱴ᱾ ᱚᱠᱟᱨᱮ ᱚᱞ ᱟᱠᱟᱱᱟ ᱡᱮ ᱤᱧ ᱵᱟᱹᱧ ᱵᱟᱯᱞᱟ ᱫᱟᱲᱮᱭᱟᱜᱼᱟ? ᱦᱮᱸ, ᱛᱚ ᱚᱱᱟ ᱞᱮ ᱩᱫᱩᱜ ᱟᱵᱮᱱᱟ, ᱚᱱᱟ ᱧᱮᱞ ᱵᱮᱱ᱾ ᱚᱞᱚᱜ ᱯᱟᱲᱦᱟᱜ ᱦᱚᱲ ᱠᱟᱱᱟ ᱵᱮᱱ, ᱚᱱᱟᱛᱮ ᱡᱟᱫᱟ ᱫᱚ ᱵᱟᱝ ᱦᱩᱭᱩᱜᱼᱟ, ᱟᱵᱮᱱ ᱧᱮᱞ ᱵᱮᱱ᱾ ᱚᱱᱟ ᱞᱮ ᱩᱫᱩᱜ ᱟᱵᱮᱱᱟ᱾ ᱚᱱᱟ ᱞᱮ ᱩᱫᱩᱜ ᱟᱵᱮᱱᱟ, ᱥᱩᱯᱨᱤᱢ ᱠᱳᱨᱴ ᱨᱮ ᱤᱭᱟᱹ ᱞᱮ ᱮᱢᱟ ᱵᱮᱱᱟ, ᱪᱮᱫ ᱠᱚ ᱢᱮᱛᱟᱜ ᱠᱟᱱᱟ, ᱱᱚᱣᱟ ᱡᱟᱡᱽᱢᱮᱱᱴ ᱞᱮ ᱮᱢᱟ ᱵᱮᱱᱟ᱾ ᱦᱮᱸ, ᱮᱢᱟ ᱵᱮᱱ᱾ ᱟᱯᱮ ᱦᱚᱸ ᱵᱟᱰᱟᱭᱟᱯᱮ, ᱟᱯᱮ ᱦᱚᱸ ᱵᱟᱰᱟᱭᱟ ᱵᱤᱱ, ᱥᱚᱝᱵᱤᱫᱷᱟᱱ ᱨᱮ ᱱᱤᱭᱟᱹ ᱠᱚ ᱪᱮᱫ ᱦᱚᱸ ᱵᱟᱠᱚ ᱚᱞ ᱟᱠᱟᱱᱟ ᱡᱮ ST category ᱨᱮᱱ ᱵᱟᱲᱤᱭᱟ ᱠᱟᱛᱮ ᱥᱚᱝᱵᱤᱫᱷᱟᱱ ᱯᱟᱲᱦᱟᱜ ᱵᱮᱱ᱾ ᱦᱳᱭ, ᱤᱧ ᱦᱚᱸ ᱯᱟᱲᱦᱟᱣ ᱠᱟᱹᱱᱟᱹᱧ, ᱟᱨ ᱮᱥᱟ ᱵᱟᱝ ᱠᱟᱱᱟ, ᱮᱥᱟ ᱵᱟᱝ ᱠᱟᱱᱟ ᱡᱮ ᱚᱠᱚᱭ ᱦᱚᱸ ᱵᱟᱠᱚ ᱵᱟᱯᱞᱟ ᱟᱠᱟᱱᱟ᱾ ᱠᱤ ᱟᱹᱞᱤᱧ 100% ᱞᱤᱧ ᱫᱟᱣᱟᱭᱮᱫᱟ ᱡᱮ ᱟᱵᱮᱱᱟᱜ ᱱᱩᱠᱨᱤ ᱥᱟᱱᱛᱟᱲ ᱱᱩᱠᱨᱤ ᱠᱟᱱᱟ, ST ᱱᱩᱠᱨᱤ ᱠᱟᱱᱟ᱾ ᱱᱟᱢᱵᱟᱨ 1᱾ ᱟᱵᱮᱱᱟᱜ PhD holder ᱦᱚᱸ ᱠᱟᱱᱟ ᱛᱚ ST ᱠᱟᱱᱟ᱾ ᱟᱵᱮᱱ ᱡᱩᱫᱤ ᱴᱮᱞᱮᱱᱴ ᱠᱟᱱᱟ ᱵᱮᱱ, IAS ᱟᱹᱞᱤᱧ ᱨᱮᱱ ᱦᱚᱲ ᱠᱚ ᱯᱟᱥ ᱟᱠᱟᱫᱟ, IAS ᱡᱟᱦᱟᱸᱭ ᱠᱚ ᱯᱟᱥ ᱞᱮᱫᱟ, ᱩᱱᱠᱩ ST category ᱠᱚ ᱟᱹᱜᱩ ᱟᱠᱟᱫᱟ᱾ ᱟᱜᱟᱨ ᱠᱮᱴᱮᱜᱚᱨᱤ ᱨᱮᱦᱚᱸ ᱟᱜᱟᱨ ᱚᱠᱚᱭ ᱦᱚᱸ ᱱᱚᱠᱨᱤ ᱦᱟᱛᱟᱣ ᱠᱟᱜ ᱠᱤᱱ, ᱛᱚ ᱩᱱᱤ ᱦᱚᱸ ᱮᱴᱟᱜ ᱡᱟᱹᱛᱤ ᱨᱮ ᱵᱟᱯᱞᱟ ᱫᱟᱲᱮᱭᱟᱜᱼᱟᱭ᱾ ᱢᱮᱱᱟᱜ ᱜᱮᱭᱟ, ᱟᱵᱮᱱ ᱞᱮ ᱞᱟᱹᱭᱟᱫ ᱵᱮᱱᱟ, ᱱᱚᱣᱟ ᱜᱟᱞᱟᱛ ᱮᱫᱟ ᱵᱮᱱ᱾ ᱢᱟᱱᱮ ᱱᱚᱣᱟ ᱠᱟᱛᱷᱟ ᱡᱮ ᱵᱟᱯᱞᱟ ᱦᱩᱭᱩᱜ ᱠᱟᱱᱟ, ᱱᱚᱣᱟ ᱠᱟᱛᱷᱟ ᱫᱚ ᱵᱟᱵᱟᱢ ᱞᱟᱹᱭ ᱟᱫᱮ ᱛᱟᱦᱮᱱᱟ? ᱪᱮᱫ? ᱦᱮᱸ᱾ ᱦᱮᱸ? ᱤᱧ ᱯᱚᱥᱚᱱᱫ ᱟᱠᱟᱫᱟᱹᱧ, ᱯᱚᱥᱚᱱᱫ ᱟᱠᱟᱫᱟᱹᱧ ᱛᱟᱦᱮᱸᱫ ᱟᱨ ᱵᱟᱯᱞᱟᱜ ᱟᱹᱧ, ᱚᱱᱟ ᱥᱮᱫ ᱛᱮ ᱞᱟᱹᱭ ᱠᱟᱜ ᱟᱹᱧ ᱛᱟᱦᱮᱸᱫ᱾ ᱵᱟᱝ ᱛᱚ, ᱵᱟᱵᱟᱭ ᱢᱮᱱᱫᱟ, "ᱤᱧ ᱫᱚ ᱱᱚᱣᱟ ᱠᱚ ᱠᱟᱛᱷᱟ ᱪᱮᱫ ᱜᱮ ᱵᱟᱹᱧ ᱵᱟᱲᱟᱭᱟ᱾" ᱱᱮ, ᱩᱱᱤ ᱦᱚᱲ ᱞᱟᱹᱜᱤᱫ ᱵᱟᱰᱮ ᱢᱟᱱᱟ ᱞᱮᱜᱼᱟ ᱞᱮ, ᱢᱟᱱᱟ ᱞᱮᱜᱼᱟ ᱠᱚ ᱛᱟᱦᱮᱸᱫ, ᱞᱮᱠᱤᱱ ᱤᱧ ᱡᱚᱛᱚ ᱵᱟᱛᱟᱣ, ᱤᱭᱟᱹ, ᱵᱟᱝ ᱛᱚ, ᱞᱟᱹᱭ ᱴᱷᱤᱠ ᱜᱮ, ᱴᱷᱤᱠ ᱜᱮᱭᱟ ᱵᱤᱴᱤ, ᱢᱮᱱᱫᱟᱹᱧ, ᱢᱟᱱᱮ ᱡᱮ ᱵᱟᱵᱟ ᱤᱱᱟᱹᱜ ᱫᱤᱱ ᱠᱷᱚᱱ ᱟᱹᱥᱩᱞ ᱦᱟᱨᱟ ᱠᱮᱫ ᱵᱚᱱᱟ, ᱡᱟᱱᱟᱢ ᱮ ᱮᱢᱟᱜ ᱵᱚᱱᱟ, ᱟᱨ ᱵᱟᱵᱟᱣᱟᱜ ᱠᱟᱛᱷᱟ ᱵᱟᱵᱚᱱ ᱟᱸᱡᱚᱢᱟ, ᱢᱮᱱᱠᱷᱟᱱ ᱱᱚᱣᱟ ᱫᱚ ᱪᱮᱫ ᱵᱷᱟᱹᱞᱤ ᱵᱚᱱ ᱯᱟᱲᱦᱟᱣ ᱞᱮᱠᱷᱟ ᱠᱟᱛᱮ ᱵᱷᱟᱹᱞᱤ ᱵᱚᱱ ᱠᱟᱹᱢᱤᱭᱮᱫᱟ? ᱢᱟᱥᱮ ᱢᱮᱱ ᱵᱮᱱ᱾ PhD ᱦᱟᱹᱵᱤᱡ ᱯᱟᱲᱦᱟᱣ ᱠᱮᱫ ᱵᱮᱱᱟ᱾ PhD ᱦᱟᱹᱵᱤᱡ ᱯᱟᱲᱦᱟᱣ᱾ ᱯᱟᱲᱦᱟᱣ ᱞᱮᱠᱷᱟ ᱦᱚᱲ ᱱᱤᱛᱚᱜ ᱢᱮᱱᱮᱫ ᱟᱯᱮ ᱪᱮ, ᱚᱱᱟ ᱞᱟᱹᱜᱤᱫ ᱤᱧ ᱦᱚᱸ ᱟᱥᱪᱚᱨᱭᱚ ᱵᱟᱝ ᱛᱚ, ᱴᱷᱤᱠ ᱜᱮᱭᱟ, ᱯᱟᱲᱦᱟᱣ ᱞᱮᱠᱷᱟ ᱜᱮ ᱥᱟᱨᱛᱷᱚᱠ ᱪᱮᱫ? ᱤᱧ ᱢᱮᱱᱫᱟᱹᱧ, ᱯᱟᱲᱦᱟᱣ ᱞᱮᱠᱷᱟ ᱠᱟᱛᱮ, ᱯᱟᱲᱦᱟᱣ ᱞᱮᱠᱷᱟ ᱠᱟᱛᱮ ᱟᱭᱳ ᱵᱟᱵᱟ ᱵᱚᱱ ᱫᱮᱭᱟ ᱠᱚᱣᱟ, ᱱᱚᱣᱟ ᱞᱟᱹᱜᱤᱫ ᱜᱮᱵᱚᱱ ᱯᱟᱲᱦᱟᱜ ᱠᱟᱱᱟ᱾ ᱤᱧ ᱢᱮᱱᱫᱟᱹᱧ, ᱯᱨᱮᱥᱟᱨ, ᱟᱯᱮ ᱯᱨᱮᱥᱟᱨ ᱢᱮᱱᱮᱫ ᱟᱯᱮ, ᱯᱨᱮᱥᱟᱨ᱾ नहीं, प्रेशर नहीं, हम आपका एकदम 100 ᱥᱟᱹᱦᱤᱛ ᱛᱮᱜᱮ ᱮᱠᱫᱚᱢ ᱤᱧ ᱵᱟᱯᱞᱟ ᱠᱟᱵᱮᱱᱟ᱾ ᱞᱮᱠᱤᱱ ᱢᱟ ᱤᱧ ᱢᱤᱫᱴᱮᱱ ᱠᱟᱛᱷᱟ ᱞᱟᱹᱭ ᱢᱮ, ᱯᱟᱲᱦᱟᱣ ᱞᱮᱠᱷᱟ ᱠᱟᱛᱮ ᱡᱩᱫᱤ ᱟᱭᱳ ᱵᱟᱵᱟ ᱫᱮᱭᱟ ᱠᱚ ᱞᱟᱹᱜᱤᱫ ᱜᱮᱠᱚ ᱯᱟᱲᱦᱟᱣ ᱞᱮᱠᱷᱟᱭᱮᱫ ᱵᱚᱱᱟ, ᱢᱮᱱᱠᱷᱟᱱ ᱜᱟᱯᱟ ᱦᱤᱞᱳᱜ ᱠᱚ ᱚᱠᱚᱭ ᱦᱚᱸ ᱟᱭᱳ ᱵᱟᱵᱟ ᱵᱟᱠᱚ ᱯᱟᱲᱦᱟᱣ ᱠᱚᱣᱟ ᱟᱯᱱᱟᱨ ᱜᱤᱫᱟᱹᱨ᱾ ᱱᱚᱣᱟ ᱟᱵᱮᱱ ᱢᱮᱥᱮᱡᱽ ᱵᱮᱱ ᱠᱩᱞ ᱟᱠᱚ ᱠᱟᱱᱟ᱾ ᱱᱚᱣᱟ ᱟᱵᱮᱱ ᱢᱮᱥᱮᱡᱽ ᱵᱮᱱ ᱠᱩᱞ ᱟᱠᱚ ᱠᱟᱱᱟ᱾ ᱪᱮᱫ ᱦᱚᱸ ᱵᱟᱞᱮ ᱢᱮᱥᱮᱡᱽ ᱮᱫᱟ, ᱤᱧᱟᱹᱜ ᱵᱟᱝ, ᱢᱟᱱᱮ ᱯᱟᱲᱦᱟᱣ ᱞᱮᱠᱷᱟ ᱠᱟᱛᱮ ᱟᱭᱳ ᱵᱟᱵᱟ ᱫᱚᱵᱚᱱ ᱫᱮᱭᱟ ᱠᱟᱠᱚᱣᱟ᱾ भैया, भैया, रुकिए ना, रुकिए ना। ᱴᱷᱤᱠ ᱜᱮᱭᱟ, ᱚᱠᱟᱨᱮ ᱦᱮᱱᱟᱜ ᱵᱮᱱᱟ? ᱟᱵᱮᱱ ᱥᱟᱶᱛᱮ ᱧᱟᱯᱟᱢ ᱥᱟᱱᱟᱭᱮᱫ ᱞᱤᱧᱟ᱾ ᱵᱮᱥ ᱛᱮᱵᱚᱱ ᱠᱟᱛᱷᱟᱭᱟ, ᱢᱳᱵᱟᱭᱤᱞ ᱨᱮᱫᱚ ᱛᱤᱱᱟᱹᱜ ᱵᱚᱱ ᱠᱟᱛᱷᱟᱭᱟ? ᱯᱷᱮᱥ ᱴᱩ ᱯᱷᱮᱥ ᱵᱚᱱ ᱜᱟᱞᱢᱟᱨᱟᱜᱼᱟ᱾ ᱦᱚᱸ, ᱠᱟᱛᱷᱟ ᱜᱮ᱾ ᱚᱠᱟᱨᱮ ᱦᱮᱱᱟᱜ ᱵᱮᱱᱟ?